ᱡᱚᱦᱟᱨ ᱜᱮ ᱡᱚᱛᱚ ᱠᱚ, ᱟᱨ ᱢᱤᱫᱴᱟᱝ ᱥᱚᱨᱦᱟᱭ ᱢᱤᱱᱤ ᱵᱞᱚᱜ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱛᱚ ᱠᱟᱠᱟ ᱛᱟᱞᱮ ᱫᱚ ᱥᱮᱛᱟᱜ ᱥᱮᱛᱟᱜ ᱜᱮ ᱯᱷᱞᱮᱴ ᱮᱱᱟᱭ ᱟᱨ ᱫᱩᱫᱲᱩᱢ ᱠᱟᱱᱟᱭ ᱫᱩᱲᱩᱵ ᱫᱩᱲᱩᱵ ᱜᱮ᱾ ᱛᱚ ᱛᱮᱦᱮᱧ ᱠᱟᱱᱟ ᱥᱚᱨᱦᱟᱭᱟᱜ ᱢᱩᱪᱟᱹᱫ ᱫᱤᱱ᱾ ᱟᱞᱮ ᱠᱩᱱᱟᱹᱢᱤ ᱥᱚᱨᱦᱟᱭ ᱫᱚ ᱛᱮᱦᱮᱧ ᱞᱮ ᱟᱲᱟᱜᱮᱫ ᱠᱚᱣᱟ᱾ ᱛᱚ ᱱᱚᱜᱼᱚᱭ ᱛᱟᱞᱮ ᱚᱲᱟᱜ ᱧᱮᱞ ᱯᱮ᱾ ᱟᱨ ᱛᱮᱦᱮᱧ ᱫᱚ ᱡᱚᱢ ᱧᱩᱭ ᱞᱟᱹᱜᱤᱫ ᱞᱮ, ᱛᱚ ᱤᱧ ᱟᱨ ᱢᱟᱹᱭᱟ ᱞᱤᱧ ᱪᱟᱞᱟᱣ ᱮᱱᱟ ᱵᱟᱦᱟᱞᱫᱟ, ᱚᱸᱰᱮ ᱠᱷᱚᱱ ᱯᱟᱱᱤᱨ ᱞᱤᱧ ᱠᱤᱨᱤᱧ ᱟᱹᱜᱩ ᱠᱮᱜᱼᱟ, because ᱢᱟᱹᱭᱟ is vegetarian. ᱤᱥᱠᱮ ᱵᱟᱫ ᱚᱸᱰᱮ ᱢᱚᱱᱫᱤᱨ ᱛᱟᱦᱮᱸ ᱞᱮᱱᱟ, ᱛᱮᱦᱮᱧ ᱢᱟ ᱠᱩᱱᱟᱹᱢᱤ ᱵᱚᱸᱜᱟ ᱦᱩᱭᱱᱟ ᱥᱮ, ᱟᱹᱞᱤᱧ ᱜᱳᱞᱜᱟᱯᱯᱟ ᱡᱚᱢ ᱞᱤᱧ ᱪᱟᱞᱟᱣ ᱮᱱᱟ, ᱵᱟᱴ ᱚᱸᱰᱮ ᱥᱚᱲᱮ ᱫᱟᱠᱟ ᱡᱚᱢ ᱠᱮᱜᱼᱟ᱾ ᱪᱤᱠᱟᱹᱛᱮ ᱠᱤ ᱜᱳᱞᱜᱟᱯᱯᱟ ᱡᱚᱢ ᱴᱷᱮᱱ ᱢᱟ ᱤᱱᱟᱹ ᱵᱷᱤᱲ ᱜᱮ ᱛᱟᱦᱮᱸ ᱞᱮᱱᱟ ᱠᱚ᱾ ᱯᱷᱤᱨ ᱟᱞᱮ ᱛᱮᱦᱮᱧ ᱥᱚᱨᱦᱟᱭ ᱧᱩᱛᱩᱢ ᱛᱮ ᱡᱤᱱᱤᱥ ᱞᱮ ᱠᱤᱨᱤᱧᱮᱜᱼᱟ᱾ ᱛᱚ ᱟᱞᱮ ᱠᱤᱨᱤᱧ ᱠᱮᱜᱼᱟ ᱞᱮ ᱱᱚᱜᱼᱚ ᱱᱚᱣᱟ ᱠᱤᱭᱩᱴ ᱥᱟ ᱪᱮᱭᱟᱨ, ᱟᱨ ᱱᱚᱣᱟ ᱪᱮᱭᱟᱨ ᱨᱮᱭᱟᱜ ᱠᱟᱞᱟᱨ ᱤᱧ ᱟᱹᱰᱤ ᱪᱮᱦᱨᱟ ᱧᱮᱞᱮᱫ ᱟᱹᱧ ᱛᱟᱦᱮᱸᱫ᱾ ᱯᱷᱤᱨ ᱟᱞᱮ ᱠᱤᱨᱤᱧ ᱠᱮᱜᱼᱟ ᱞᱮ ᱡᱤᱞ ᱟᱨ ᱯᱷᱤᱨ ᱵᱟᱵᱟ ᱦᱟᱜ ᱯᱷᱮᱵᱟᱨᱮᱴ ᱟᱹᱞᱩ ᱪᱚᱯ᱾ ᱟᱨ ᱧᱮᱞ ᱯᱮ, ᱛᱮᱦᱮᱧ ᱫᱚ ᱢᱟᱹᱭᱟ ᱜᱟᱹᱰᱤ ᱞᱟᱜᱟ ᱟᱠᱟᱭ, ᱞᱟᱜᱟ ᱦᱚᱪᱚᱭᱮ ᱠᱟᱹᱱᱟᱹᱧ᱾ ᱫᱮᱠᱷᱚ, ᱤᱧ ᱫᱚ ᱯᱟᱪᱷᱞᱟ ᱨᱮ ᱫᱩᱲᱩᱵ ᱟᱠᱟᱱᱟᱹᱧ, ᱢᱟᱨᱟᱝ ᱮᱱᱟᱭ ᱛᱟᱞᱮ ᱢᱟᱹᱭᱟ, ᱦᱮᱸ ᱪᱮ᱾ ᱤᱥᱠᱮ ᱵᱟᱫ ᱜᱟᱰᱟ ᱠᱚ ᱯᱟᱨᱚᱢ ᱠᱮᱫ ᱞᱮ, ᱦᱩᱲᱩ ᱧᱮᱞ ᱯᱮ ᱛᱤᱱᱟᱹᱜ ᱪᱮᱦᱨᱟ ᱦᱩᱭ ᱟᱠᱟᱱᱟ᱾ ᱯᱷᱤᱨ ᱟᱞᱮ ᱥᱮᱴᱮᱨ ᱮᱱᱟᱞᱮ ᱚᱲᱟᱜ, ᱟᱨ ᱤᱥᱠᱮ ᱵᱟᱫ ᱤᱧ ᱤᱥᱤᱱ ᱠᱮᱜᱼᱟᱹᱧ ᱞᱮᱴᱚ, ᱟᱨ ᱢᱟᱹᱭᱟ ᱫᱚ ᱟᱡ ᱛᱮᱜᱮ ᱯᱟᱱᱤᱨ ᱤᱥᱤᱱ ᱡᱚᱝ ᱟᱱᱟᱭ᱾ ᱟᱨ ᱠᱷᱩᱱᱴᱟᱹᱣ ᱵᱞᱚᱜ ᱱᱟᱦᱟᱜ ᱜᱟᱯᱟᱧ ᱫᱮᱠᱷᱟᱣ ᱯᱮᱭᱟ, ᱧᱮᱞ ᱯᱮ ᱱᱟᱦᱟᱜ, ᱚᱱᱟ ᱞᱟᱹᱜᱤᱫ ᱥᱟᱵᱥᱠᱨᱟᱭᱤᱵ ᱯᱮ ᱞᱚᱜᱚᱱ ᱞᱚᱜᱚᱱ᱾